ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱥᱟᱱᱟᱢ ᱦᱚᱲ ᱡᱚᱦᱟᱨ᱾ ᱛᱮᱦᱮᱧ ᱢᱤᱫᱴᱮᱱ ᱟᱯᱰᱮᱴ ᱞᱟᱹᱜᱤᱫ ᱤᱧ ᱦᱮᱡ ᱟᱠᱟᱱᱟ᱾ ᱠᱤᱪᱷᱩ ᱫᱤᱱ ᱢᱟᱲᱟᱝ ᱨᱮ ᱥᱤᱯᱤ ᱥᱤᱝ ᱵᱤᱫᱷᱟᱭᱚᱠ ᱚᱞᱪᱤᱠᱤ ᱵᱟᱠᱷᱨᱟ ᱵᱟᱹᱲᱤᱡ ᱥᱟᱵᱫᱮ ᱢᱮᱱ ᱞᱮᱫ ᱠᱟᱨᱚᱱ ᱛᱮ ᱯᱩᱨᱟᱹ ᱡᱷᱟᱲᱠᱷᱚᱸᱰ ᱨᱮ ᱩᱱᱤᱭᱟᱜ ᱯᱩᱛᱞᱟᱹ ᱠᱚ ᱨᱟᱯᱟᱜ ᱠᱮᱫ ᱛᱟᱭᱟ ᱡᱮ ᱥᱟᱱᱛᱷᱟᱞᱤ ᱵᱷᱟᱥᱟ ᱵᱤᱨᱳᱫᱷᱤ ᱠᱟᱱᱟᱭ ᱱᱩᱭ ᱫᱚ᱾ ᱱᱩᱭ ᱥᱤᱯᱤ ᱥᱤᱝ ᱫᱚ ᱡᱷᱟᱲᱠᱷᱚᱸᱰ ᱵᱤᱨᱳᱫᱷᱤ ᱞᱮᱠᱟᱛᱮ ᱠᱚ ᱪᱷᱟᱹᱴᱭᱟᱹᱨ ᱠᱮᱫᱮᱭᱟ᱾ ᱥᱟᱱᱛᱷᱟᱞᱤ ᱵᱷᱟᱥᱟ ᱵᱤᱨᱳᱫᱷ ᱨᱮ, ᱚᱞᱪᱤᱠᱤ ᱵᱤᱨᱳᱫᱷ ᱨᱮ ᱚᱱᱚᱨᱜᱚᱞ ᱵᱚᱭᱟᱱᱵᱟᱡᱤ ᱮᱢ ᱞᱮᱫᱟ᱾ ᱚᱱᱟ ᱠᱟᱨᱚᱱ ᱛᱮ ᱡᱷᱟᱲᱠᱷᱚᱸᱰ ᱨᱮᱭᱟᱜ ᱡᱚᱛᱚ ᱡᱤᱞᱟᱹ ᱨᱮ ᱩᱱᱤᱭᱟᱜ ᱯᱩᱛᱞᱟ ᱠᱚ ᱨᱟᱯᱟᱜ ᱠᱮᱫ ᱛᱟᱭᱟ᱾ ᱢᱤᱫᱴᱮᱱ ᱚᱱᱠᱟᱜᱮ ᱱᱟᱣᱟ ᱟᱯᱰᱮᱴ ᱞᱮᱠᱟᱛᱤᱧ ᱥᱮᱴᱮᱨ ᱠᱟᱱᱟ᱾ ᱱᱩᱭ ᱥᱤᱯᱤ ᱥᱤᱝ ᱜᱮ ᱡᱷᱟᱲᱠᱷᱚᱸᱰ ᱵᱤᱫᱷᱟᱱ ᱥᱚᱵᱷᱟ ᱯᱚᱨᱤᱥᱚᱨ ᱨᱮ, ᱡᱟᱦᱟᱸ ᱫᱚ ᱱᱟᱣᱟ ᱵᱤᱞᱰᱤᱝ ᱵᱮᱱᱟᱣ ᱟᱠᱟᱱ ᱡᱷᱟᱲᱠᱷᱚᱸᱰ ᱵᱤᱫᱷᱟᱱ ᱥᱚᱵᱷᱟ, ᱚᱱᱟ ᱯᱚᱨᱤᱥᱚᱨ ᱨᱮ ᱦᱤᱱᱫᱩ ᱠᱚ ᱞᱟᱹᱜᱤᱫ ᱢᱚᱱᱫᱤᱨ ᱵᱮᱱᱟᱣ ᱞᱟᱹᱜᱤᱫ ᱥᱚᱨᱠᱟᱨ ᱴᱷᱮᱱ ᱟᱨᱫᱟᱥ ᱮ ᱮᱢ ᱟᱠᱟᱫᱼᱟ᱾ ᱵᱚᱞᱮ ᱱᱚᱰᱮ ᱵᱤᱫᱷᱟᱱ ᱥᱚᱵᱷᱟ ᱨᱮ ᱵᱚᱦᱩᱥᱚᱝᱠᱷᱭᱚᱠ ᱦᱤᱱᱫᱩ ᱞᱟᱹᱜᱤᱫ ᱢᱚᱱᱫᱤᱨ ᱵᱮᱱᱟᱜ ᱪᱟᱹᱦᱤ ᱟᱨ ᱵᱤᱥᱟᱞ ᱦᱚᱱᱩᱢᱟᱱ ᱢᱚᱱᱫᱤᱨ ᱵᱮᱱᱟᱜ ᱪᱟᱹᱦᱤ, ᱱᱚᱝᱠᱟ ᱵᱚᱭᱟᱱᱮ ᱮᱢ ᱟᱠᱟᱫᱼᱟ᱾ ᱡᱤᱥ ᱩᱫᱽᱫᱮᱥ ᱛᱮ ᱱᱚᱣᱟ ᱟᱵᱚᱣᱟᱜ ᱡᱷᱟᱲᱠᱷᱚᱸᱰ ᱵᱮᱱᱟᱣ ᱞᱮᱱᱟ, ᱚᱱᱟ ᱨᱮᱭᱟᱜ ᱯᱩᱨᱛᱤ ᱵᱟᱝ ᱦᱩᱭ ᱟᱠᱟᱱᱟ᱾ ᱟᱨ ᱱᱤᱛ ᱥᱟᱱᱟᱢ ᱞᱮᱠᱟᱱ ᱡᱩᱲᱩ ᱠᱚ ᱮᱲᱮᱭᱮᱫ ᱵᱚᱱᱟ᱾ ᱵᱷᱟᱥᱟ ᱡᱩᱲᱩ, ᱱᱚᱠᱨᱤ ᱡᱩᱲᱩ ᱟᱨ ᱦᱟᱥᱟ ᱦᱚᱸᱠᱚ ᱮᱲᱮᱭᱮᱫ ᱵᱚᱱᱟ᱾ ᱱᱚᱣᱟ ᱡᱷᱟᱲᱠᱷᱚᱸᱰ ᱫᱤᱥᱚᱢ ᱨᱮ ᱟᱹᱫᱤᱵᱟᱹᱥᱤ ᱠᱚᱫᱚ ᱱᱤᱛ ᱦᱚᱸ ᱠᱚᱪᱞᱚᱱ ᱨᱮᱜᱮ ᱢᱮᱱᱟᱜ ᱵᱚᱱᱟ᱾ ᱟᱵᱚᱭᱤᱡ ᱥᱚᱨᱠᱟᱨ ᱛᱟᱦᱮᱱ ᱛᱩᱞᱩᱡ ᱟᱵᱚᱣᱟᱜ ᱦᱮᱱᱚᱥᱛᱟ, ᱨᱚᱲ ᱢᱟᱸᱜᱟ ᱞᱮᱫ ᱵᱚᱱᱟ ᱠᱚ᱾ ᱫᱩᱠ ᱵᱩᱡᱷᱟᱹᱜᱼᱟ, ᱱᱚᱣᱟ ᱡᱷᱟᱲᱠᱷᱚᱸᱰ ᱟᱱᱫᱳᱞᱚᱱ ᱞᱟᱹᱜᱤᱫ ᱟᱵᱚᱨᱮᱱ ᱦᱚᱲ ᱞᱚᱞᱚ ᱥᱤᱛᱩᱝ, ᱨᱮᱭᱟᱲ ᱨᱟᱵᱟᱝ, ᱵᱟᱞᱮ ᱜᱤᱫᱽᱨᱟᱹ ᱦᱚᱵᱚᱨ ᱠᱟᱛᱮ ᱢᱤᱪᱷᱤᱞ ᱢᱤᱫᱩᱱ ᱨᱮᱠᱚ ᱪᱟᱞᱟᱜ ᱠᱟᱱ ᱛᱟᱦᱮᱱᱟ ᱡᱷᱟᱲᱠᱷᱚᱸᱰ ᱟᱞᱟᱜᱽ ᱞᱟᱹᱜᱤᱫ ᱛᱮ᱾ ᱵᱟᱝᱢᱟ ᱢᱤᱫ ᱫᱤᱱ ᱡᱷᱟᱲᱠᱷᱚᱸᱰ ᱟᱞᱟᱜᱽ ᱞᱮᱱᱠᱷᱟᱱ ᱟᱞᱮᱨᱮᱱ ᱜᱤᱫᱽᱨᱟᱹ ᱥᱩᱠ ᱛᱮᱠᱚ ᱛᱟᱦᱮᱱᱟ, ᱱᱚᱠᱨᱤ ᱠᱚ ᱧᱟᱢᱟ᱾ ᱢᱮᱱᱠᱷᱟᱱ ᱱᱤᱛ ᱚᱱᱟ ᱨᱮᱭᱟᱜ ᱩᱞᱴᱟᱹ ᱦᱩᱭᱩᱜ ᱠᱟᱱᱟ᱾ ᱟᱵᱚᱭᱤᱡ ᱥᱚᱨᱠᱟᱨ ᱛᱟᱦᱮᱱ ᱛᱩᱞᱩᱡ ᱵᱟᱝ ᱫᱚ ᱡᱷᱟᱲᱠᱷᱚᱸᱰ ᱨᱮ ᱟᱹᱫᱤᱵᱟᱹᱥᱤ ᱠᱚ ᱞᱟᱹᱜᱤᱫ ᱨᱳᱡᱽᱜᱟᱨ ᱧᱟᱢᱚᱜ ᱠᱟᱱᱟ, ᱵᱟᱝ ᱫᱚ ᱱᱚᱠᱨᱤ ᱪᱟᱹᱠᱨᱤ ᱨᱮ ᱟᱵᱚᱨᱮᱱ ᱦᱚᱲ ᱥᱮ ᱟᱹᱫᱤᱵᱟᱹᱥᱤ ᱢᱩᱞᱵᱟᱥᱤ ᱠᱚ ᱵᱚᱞᱚ ᱫᱟᱲᱮᱭᱟᱜ ᱠᱟᱱᱟ᱾ ᱱᱤᱛ ᱦᱟᱹᱵᱤᱡ ᱛᱮ ᱥᱛᱷᱟᱱᱤᱭᱚ ᱱᱤᱛᱤ, ᱨᱳᱡᱽᱜᱟᱨ ᱱᱤᱛᱤ ᱥᱯᱚᱥᱴ ᱨᱩᱯ ᱛᱮ ᱵᱟᱝ ᱵᱮᱱᱟᱣ ᱟᱠᱟᱱ ᱠᱟᱨᱚᱱ ᱛᱮ ᱵᱟᱦᱨᱤ ᱦᱚᱲ ᱱᱚᱰᱮ ᱠᱚ ᱵᱚᱞᱚᱜ ᱠᱟᱱᱟ᱾ ᱦᱮᱢᱚᱱᱛ ᱥᱚᱨᱮᱱ ᱱᱤᱭᱳᱡᱚᱱ ᱱᱤᱛᱤ 60-40 ᱨᱮᱭᱟᱜ ᱟᱹᱜᱩ ᱠᱮᱫᱟᱭ, ᱚᱱᱟ ᱨᱮᱭᱟᱜ ᱯᱩᱨᱟᱹ ᱡᱷᱟᱲᱠᱷᱚᱸᱰ ᱨᱮ ᱵᱤᱨᱳᱫᱷ ᱦᱩᱭᱱᱟ᱾ ᱱᱩᱭ ᱦᱮᱢᱚᱱᱛ ᱥᱚᱨᱮᱱ ᱫᱚ ᱟᱹᱫᱤᱵᱟᱹᱥᱤ ᱵᱷᱟᱹᱞᱟᱹᱭ ᱞᱟᱹᱜᱤᱫ ᱫᱚ ᱵᱟᱭ ᱠᱟᱹᱢᱤ ᱠᱟᱱᱟ᱾ ᱱᱩᱭ ᱫᱚ ᱵᱟᱦᱨᱮ ᱦᱚᱲ ᱡᱷᱟᱲᱠᱷᱚᱸᱰ ᱨᱮ ᱟᱫᱮᱨᱮᱫ ᱠᱚᱣᱟ᱾ ᱡᱷᱟᱲᱠᱷᱚᱸᱰ ᱵᱮᱱᱟᱣ ᱨᱮᱭᱟᱜ ᱩᱫᱽᱫᱮᱥ ᱜᱮ ᱪᱮᱫ ᱛᱟᱦᱮᱸ ᱠᱟᱱᱟ? ᱪᱮᱠᱟ ᱞᱟᱹᱜᱤᱫ ᱱᱚᱣᱟ ᱡᱷᱟᱲᱠᱷᱚᱸᱰ ᱵᱮᱱᱟᱣ ᱞᱮᱱᱟ? ᱵᱟᱦᱨᱮ ᱦᱚᱲ ᱱᱚᱠᱨᱤ ᱞᱟᱹᱜᱤᱫ? ᱛᱤᱱᱟᱹᱜ ᱫᱤᱠᱩ ᱦᱚᱯᱚᱱ ᱡᱷᱟᱲᱠᱷᱚᱸᱰ ᱟᱞᱟᱜᱽ ᱞᱟᱹᱜᱤᱫ ᱠᱚ ᱜᱚᱲᱚ ᱞᱮᱱᱟ? ᱪᱮᱠᱟ ᱫᱤᱠᱩ ᱨᱮᱱ ᱟᱭᱳ ᱦᱚᱲ ᱢᱤᱴᱤᱝ ᱢᱤᱫᱩᱱ ᱨᱮᱠᱚ ᱪᱟᱞᱟᱣ ᱞᱮᱱᱟ? ᱡᱮᱞᱮᱠᱟ ᱟᱵᱚᱨᱮᱱ ᱢᱟᱹᱭᱡᱤ ᱠᱚ, ᱜᱚᱜᱚ ᱦᱚᱲ, ᱦᱚᱯᱚᱱᱨᱟ ᱢᱤᱥᱨᱟ, ᱞᱚᱞᱚ ᱥᱤᱛᱩᱝ, ᱨᱮᱭᱟᱲ ᱨᱟᱵᱟᱝ, ᱵᱟᱞᱮ ᱜᱤᱫᱽᱨᱟᱹ ᱦᱚᱵᱚᱨ ᱠᱟᱛᱮ ᱢᱤᱴᱤᱝ ᱢᱤᱫᱩᱱ ᱠᱚ ᱪᱟᱞᱟᱜ ᱠᱟᱱ ᱛᱟᱦᱮᱱᱟ᱾ ᱟᱨ ᱱᱚᱣᱟ ᱪᱟᱞᱟᱜ ᱧᱮᱞᱛᱮ ᱫᱤᱠᱩ ᱦᱚᱯᱚᱱ ᱫᱚ ᱢᱟᱡᱟᱠ ᱠᱚ ᱩᱲᱟᱹᱣᱮᱫ ᱛᱟᱦᱮᱱᱟ᱾ ᱢᱮᱱᱮᱫ ᱛᱟᱦᱮᱱᱟᱠᱚ, "ᱤ ᱥᱚᱵ ᱢᱟᱹᱡᱷᱤᱭᱟ ᱡᱷᱟᱲᱠᱷᱚᱸᱰ ᱟᱞᱟᱜᱽ ᱠᱟᱨᱮ ᱯᱟᱨᱛᱮ?" ᱢᱟᱡᱟᱠ ᱠᱚ ᱩᱲᱟᱹᱣᱮᱫ ᱛᱟᱦᱮᱱᱟ᱾ ᱟᱨ ᱡᱟᱵ ᱡᱷᱟᱲᱠᱷᱚᱸᱰ ᱟᱞᱟᱜᱽ ᱮᱱ ᱠᱷᱟᱱ, ᱱᱤᱛ ᱫᱚᱠᱚ ᱢᱮᱱᱫᱟ, "ᱟᱞᱮ ᱦᱚᱸᱞᱮ ᱜᱚᱲᱚ ᱞᱮᱱ ᱜᱮᱭᱟ᱾" ᱮᱠᱮᱱ ᱢᱤᱛᱷᱭᱟ ᱠᱟᱛᱷᱟ ᱠᱟᱱᱟ᱾ ᱟᱵᱚᱨᱮᱱ ᱟᱭᱳ ᱦᱚᱲ, ᱦᱚᱯᱚᱱ ᱮᱨᱟ, ᱢᱤᱥᱨᱟ ᱪᱟᱞᱟᱜ ᱠᱟᱱ ᱛᱟᱦᱮᱱᱟᱠᱚ ᱢᱤᱴᱤᱝ, ᱩᱱᱠᱩ ᱫᱤᱠᱩ ᱨᱮᱱ ᱦᱚᱯᱚᱱ ᱮᱨᱟ ᱢᱤᱥᱨᱟ ᱛᱤᱱᱟᱹᱜ ᱠᱚ ᱪᱟᱞᱟᱜ ᱠᱟᱱ ᱛᱟᱦᱮᱱᱟ ᱢᱤᱴᱤᱝ, ᱩᱱᱠᱩᱣᱟᱜ ᱫᱚ ᱤᱡᱽᱡᱚᱛ, ᱤᱡᱽᱡᱚᱛ ᱛᱮ ᱚᱲᱟᱜ ᱨᱮᱠᱚ ᱛᱟᱦᱮᱱᱟ᱾ ᱟᱵᱚᱣᱟᱜ ᱫᱚ ᱠᱳᱭ ᱤᱡᱽᱡᱚᱛ ᱵᱟᱹᱱᱩᱜᱼᱟ᱾ ᱟᱨ ᱱᱤᱛ ᱡᱷᱟᱲᱠᱷᱚᱸᱰ ᱟᱞᱟᱜᱽ ᱮᱱ ᱠᱷᱟᱱ ᱱᱤᱛ ᱫᱚ ᱦᱤᱥᱟᱹᱵ ᱵᱟᱠᱷᱨᱟ ᱠᱷᱚᱡᱚᱜ ᱠᱟᱱᱟ ᱠᱚ᱾ ᱠᱷᱟᱭᱨ, ᱦᱤᱥᱟᱹᱵ ᱵᱟᱠᱷᱨᱟ ᱧᱟᱢ ᱜᱮᱭᱟᱢ, ᱢᱮᱱᱠᱷᱟᱱ ᱟᱹᱫᱤᱵᱟᱹᱥᱤ ᱛᱤᱱᱟᱹᱜ ᱱᱚᱣᱟ ᱡᱷᱟᱲᱠᱷᱚᱸᱰ ᱟᱞᱟᱜᱽ ᱞᱟᱹᱜᱤᱫ ᱠᱚ ᱞᱟᱹᱲᱦᱟᱹᱭ ᱞᱮᱱᱟ, ᱩᱱᱠᱩ ᱫᱚᱠᱚ ᱱᱚᱣᱟ ᱨᱮᱭᱟᱜ ᱯᱚᱨᱦᱚ ᱫᱚᱠᱚ ᱧᱟᱢ ᱮᱫᱟ᱾ ᱱᱤᱛᱚᱜ ᱱᱩᱭ ᱥᱤ ᱯᱤ ᱥᱤᱝ ᱜᱮ ᱡᱷᱟᱲᱠᱷᱚᱸᱰ ᱵᱤᱫᱷᱟᱱ ᱥᱚᱵᱷᱟ ᱨᱮ, ᱱᱟᱣᱟ ᱵᱤᱫᱷᱟᱱ ᱥᱚᱵᱷᱟ ᱨᱮ ᱦᱤᱱᱫᱩ ᱠᱚ ᱞᱟᱹᱜᱤᱫ ᱢᱚᱱᱫᱤᱨ ᱵᱮᱱᱟᱣ ᱮ ᱢᱮᱱ ᱮᱫᱟ᱾ ᱥᱚᱨᱠᱟᱨ ᱴᱷᱮᱱ ᱟᱨᱫᱟᱥ ᱮ ᱮᱢ ᱟᱠᱟᱫᱼᱟ ᱡᱮ ᱵᱚᱞᱮ ᱱᱚᱰᱮ ᱯᱩᱡᱟᱹ ᱞᱟᱹᱜᱤᱫ, ᱵᱚᱸᱜᱟ ᱵᱩᱨᱩᱭ ᱞᱟᱹᱜᱤᱫ ᱢᱤᱫᱴᱮᱱ ᱢᱚᱱᱫᱤᱨ ᱵᱮᱱᱟᱣ ᱡᱟᱹᱨᱩᱲ ᱠᱟᱱᱟ᱾ ᱚᱱᱟ ᱨᱮᱭᱟᱜ ᱢᱤᱫᱴᱮᱱ ᱠᱟᱹᱴᱤᱡ ᱢᱟᱨᱟᱝ ᱵᱷᱤᱰᱤᱭᱳ ᱵᱚᱱ ᱧᱮᱞ ᱞᱮᱜᱮ, ᱪᱮᱫ ᱮ ᱢᱮᱱ ᱟᱠᱟᱫᱼᱟ᱾ झारखंड विधानसभा ने नमाज अदा करने के लिए एक रूम आवंटित किया है। मैं इसका विरोध नहीं करता हूँ, लेकिन साथ ही साथ स्पीकर साहब को चाहिए कि चूंकि झारखंड विधानसभा के अंदर 82 सदस्य हैं, इसमें चार हमारे मुस्लिम समाज से आते हैं, आप उनके लिए कमरा आवंटित कर रहे हैं, तो बहुसंख्यक समाज के लिए झारखंड विधानसभा परिसर में एक भव्य मंदिर का निर्माण होना चाहिए, ताकि विधायक ही नहीं, बल्कि वहाँ पर काम करने वाले जो कर्मचारी हैं, लगभग 700 से ज़्यादा कर्मचारी वहाँ काम करते हैं, तो उनको भी पूजा पाठ करने में सुविधा हो। और मैं तो मांग करूंगा कि बजरंग बली जी का विशालकाय मूर्ति वहाँ लगनी चाहिए और उसका देख रेख झारखंड विधानसभा करे। यदि माननीय अध्यक्ष महोदय कहेंगे तो मूर्ति की व्यवस्था, बनवाने की व्यवस्था भी हम लोग कर देंगे। ᱱᱚᱜᱼᱚ ᱱᱚᱝᱠᱟ ᱟᱵᱚ ᱫᱚ ᱥᱟᱱᱟᱢ ᱞᱮᱠᱟ ᱛᱮᱠᱚ ᱮᱲᱮᱭᱮᱫ ᱵᱚᱱᱟ᱾ ᱫᱷᱚᱨᱚᱢ ᱡᱩᱲᱩ ᱦᱚᱸᱠᱚ ᱮᱲᱮᱭᱮᱫ ᱵᱚᱱᱟ, ᱵᱷᱟᱥᱟ ᱡᱩᱲᱩ ᱦᱚᱸᱠᱚ ᱮᱲᱮᱭᱮᱫ ᱵᱚᱱᱟ, ᱱᱚᱠᱨᱤ ᱡᱩᱲᱩ ᱦᱚᱸᱠᱚ ᱮᱲᱮᱭᱮᱫ ᱵᱚᱱᱟ᱾ ᱛᱤᱥ ᱵᱚᱱ ᱪᱤᱨᱜᱟᱹᱞᱚᱜᱼᱟ? ᱟᱯᱱᱟᱭᱤᱡ ᱥᱚᱨᱠᱟᱨ ᱛᱟᱦᱮᱱ ᱛᱩᱞᱩᱡ, ᱟᱯᱱᱟᱨ ᱨᱮᱱ ᱥᱚᱨᱠᱟᱨ ᱛᱟᱦᱮᱱ ᱛᱩᱞᱩᱡ ᱟᱵᱚ ᱱᱤᱛ ᱦᱚᱸ ᱠᱚᱪᱞᱚᱱ ᱨᱮᱜᱮ ᱢᱮᱱᱟᱜ ᱵᱚᱱᱟ᱾ ᱛᱤᱥ ᱵᱚᱱ ᱪᱮᱸᱜᱷᱟᱜᱼᱟ? ᱢᱟ ᱫᱤᱥᱚᱢ ᱨᱮᱱ ᱵᱚᱭᱦᱟ ᱠᱚ, ᱪᱮᱸᱜᱷᱟᱜ ᱟᱵᱚᱱ᱾ ᱟᱵᱚᱣᱟᱜ ᱦᱚᱠ ᱟᱹᱭᱫᱟᱹᱨᱤ ᱞᱟᱹᱜᱤᱫ ᱞᱟᱹᱲᱦᱟᱹᱭᱟᱵᱚᱱ᱾ ᱱᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱥᱟᱹᱜᱩᱱ ᱡᱚᱦᱟᱨ᱾